ᱥᱟᱱᱟᱢ ᱠᱚᱜᱮ ᱥᱟᱹᱜᱩᱱ ᱫᱟᱨᱟᱢ ᱤᱧᱟᱹᱜ ᱤᱭᱩᱴᱩᱵᱽ ᱪᱮᱱᱮᱞ ᱛᱮ᱾ ᱟᱨᱦᱚᱸ ᱢᱤᱫᱴᱟᱝ ᱵᱷᱤᱰᱤᱭᱳ ᱟᱹᱜᱩ ᱟᱛᱮᱧ ᱦᱮᱡ ᱟᱠᱟᱱᱟ ᱟᱯᱮ ᱠᱚ ᱛᱟᱞᱟᱨᱮ᱾ ᱟᱨ ᱛᱤᱱᱟᱹᱜ ᱫᱤᱱ ᱢᱟᱲᱟᱝ ᱨᱮ ᱤᱧᱟᱹᱜ ᱤᱱᱥᱴᱟᱜᱨᱟᱢ ᱟᱭᱰᱤᱧ ᱞᱟᱹᱭᱟᱫ ᱯᱮ ᱛᱟᱦᱮᱱ, ᱟᱨ ᱚᱸᱰᱮ ᱟᱹᱰᱤᱜᱟᱱ ᱤᱧᱨᱮᱱ ᱥᱟᱵᱥᱠᱨᱟᱭᱵᱚᱨ ᱯᱮ ᱡᱩᱲᱟᱣ ᱟᱠᱟᱱᱟ, ᱚᱱᱟ ᱪᱤᱠᱟᱹ ᱟᱭᱢᱟ ᱥᱟᱨᱦᱟᱣ᱾ ᱛᱚ ᱡᱷᱚᱛᱚ ᱦᱚᱲᱟᱜ ᱢᱮᱥᱮᱡᱽ ᱨᱮᱱᱟᱜ ᱨᱤᱯᱞᱟᱭ ᱫᱚ ᱵᱟᱹᱧ ᱮᱢ ᱫᱟᱲᱮᱭᱟᱯᱮ ᱠᱟᱱᱟ, ᱚᱱᱟ ᱪᱤᱠᱟᱹ ᱫᱚ ᱤᱠᱟᱹᱧ ᱠᱷᱚᱡᱚᱜ ᱠᱟᱱᱟ ᱢᱟᱲᱟᱝ ᱨᱮ᱾ ᱢᱮᱱᱠᱷᱟᱱ ᱢᱤᱫᱴᱟᱝ ᱵᱤᱴᱤ ᱜᱤᱫᱽᱨᱟᱹ ᱵᱟᱨᱚᱢᱵᱟᱨ ᱵᱟᱨᱚᱢᱵᱟᱨ, ᱢᱟᱱᱮ ᱟᱹᱰᱤ ᱡᱚᱠᱷᱟᱭ ᱢᱮᱥᱮᱡᱽ ᱟᱠᱟᱫᱤᱧᱟ, ᱢᱟᱱᱮ 2-3 ᱪᱟᱸᱫᱚ ᱦᱩᱭᱩᱜ ᱠᱟᱱᱟ ᱢᱤᱫᱴᱟᱝ ᱢᱮᱥᱮᱡᱽ ᱜᱮ, ᱢᱤᱫᱴᱟᱝ ᱠᱩᱠᱞᱤ ᱜᱮ ᱟᱡ ᱫᱚᱦᱚ ᱠᱟᱜᱼᱟᱭ᱾ ᱛᱚ ᱥᱤᱱ ᱫᱩᱧ ᱥᱤᱱᱟ, ᱠᱤᱱᱛᱩ ᱩᱱᱟᱹᱜ ᱞᱚᱝ ᱮ ᱢᱮᱥᱮᱡᱽ ᱠᱟᱜᱼᱟᱭ ᱠᱤ ᱚᱱᱟ ᱢᱮᱥᱮᱡᱽ ᱯᱩᱨᱟᱹ ᱵᱟᱹᱧ ᱯᱟᱲᱦᱟᱣ ᱫᱟᱲᱮᱭᱟᱜ ᱛᱟᱭᱟ, ᱩᱱᱟᱹᱜ ᱥᱚᱢᱚᱭ ᱵᱟᱹᱧ ᱧᱟᱢᱟ᱾ ᱪᱮᱫᱟᱜ ᱥᱮ ᱤᱧ ᱡᱚᱠᱷᱚᱱᱤᱧ ᱯᱷᱨᱤᱜᱼᱟ, ᱠᱟᱹᱢᱤ ᱠᱚ ᱪᱟᱵᱟ ᱵᱟᱲᱟᱭᱟ ᱦᱟᱛᱮ, ᱩᱱᱟᱹᱜ ᱥᱚᱢᱚᱭ ᱢᱟ ᱤᱧ ᱢᱟ ᱤᱧᱟᱹᱜ ᱱᱚᱣᱟ ᱡᱟᱦᱟᱸ ᱵᱷᱤᱰᱤᱭᱳ ᱠᱚ ᱱᱟᱦᱟᱜ ᱮᱰᱤᱴᱤᱝ ᱢᱟ ᱤᱧ ᱢᱟ ᱛᱤᱥ ᱨᱮᱦᱚᱸ ᱵᱟᱹᱧ ᱮᱰᱤᱴᱤᱝᱟ, ᱵᱟᱲᱟᱭ ᱜᱮᱭᱟᱯᱮ, ᱨᱚ ᱯᱷᱩᱴᱮᱡᱽ ᱤᱧ ᱰᱟᱞᱟᱣ ᱠᱟᱜ ᱠᱟᱱᱟ᱾ ᱟᱨ ᱢᱟᱱᱮ ᱚᱱᱟ ᱛᱷᱟᱢᱵᱽᱱᱮᱞ ᱠᱚ ᱵᱮᱱᱟᱣ ᱨᱮᱦᱚᱸ ᱢᱤᱫ ᱜᱷᱟᱹᱲᱤᱡ ᱴᱟᱭᱤᱢ ᱞᱟᱜᱟᱜ ᱜᱮᱭᱟ᱾ ᱩᱱᱟᱹᱜ ᱦᱚᱸ ᱟᱵᱚ ᱢᱟ ᱵᱟᱵᱚ ᱮᱠᱥᱯᱟᱨᱴ ᱢᱟ ᱵᱟᱵᱚ ᱵᱟᱝ ᱠᱟᱱᱟ ᱵᱚᱱ ᱠᱤ ᱱᱚᱝᱠᱟ ᱪᱩᱴᱠᱤ ᱠᱮᱫ ᱠᱷᱟᱱ ᱜᱮᱢ ᱦᱩᱭᱱᱟ, ᱚᱱᱠᱟ ᱢᱟ ᱵᱟᱭ ᱦᱩᱭ ᱫᱟᱲᱮᱭᱟᱜᱼᱟ᱾ ᱛᱚ ᱚᱱᱟᱜᱮ ᱠᱩᱴᱩᱢᱩᱴᱩ ᱪᱷᱩᱴᱟᱹᱣ ᱦᱩᱭ ᱠᱚᱜᱼᱟ᱾ ᱟᱫᱚ ᱚᱱᱟ ᱪᱤᱠᱟᱹᱛᱮ ᱩᱱᱤ ᱵᱤᱴᱤᱭᱟᱜ ᱢᱮᱥᱮᱡᱽ ᱯᱟᱲᱦᱟᱣ ᱚᱱᱠᱟ ᱵᱟᱹᱧ ᱥᱚᱢᱚᱭᱚᱜᱼᱟ᱾ ᱛᱟᱨᱯᱚᱨᱮ ᱵᱟᱲᱟᱭ ᱜᱮᱭᱟ ᱯᱮ ᱤᱧ ᱦᱚᱸ ᱱᱟᱦᱟᱜ ᱠᱟᱹᱴᱤᱡ ᱤᱧ ᱚᱞᱚᱜ ᱯᱟᱲᱦᱟᱜ ᱠᱟᱱ ᱛᱟᱵᱚᱱᱟ ᱵᱩᱰᱷᱤ ᱵᱚᱭᱚᱥ ᱨᱮ᱾ ᱛᱚ ᱚᱱᱟ ᱪᱤᱠᱟᱹ ᱱᱤᱡᱚᱨ ᱯᱟᱲᱦᱟᱜ ᱨᱮᱦᱚᱸ ᱢᱤᱫ ᱜᱷᱟᱹᱲᱤᱡ ᱴᱟᱭᱤᱢ ᱮᱢ ᱦᱩᱭᱩᱜᱼᱟ᱾ ᱛᱚ ᱚᱱᱟ ᱪᱤᱠᱟᱹ ᱚᱱᱟ ᱤᱫᱤᱭᱟᱛᱮ ᱦᱚᱸ ᱟᱡᱟᱜ ᱢᱮᱥᱮᱡᱽ ᱨᱮᱱᱟᱜ ᱨᱤᱯᱞᱟᱭ ᱮᱢ ᱠᱚ ᱚᱱᱠᱟ ᱵᱟᱹᱧ ᱥᱚᱢᱚᱭ ᱜᱚᱫ ᱟᱠᱟᱱᱟ᱾ ᱟᱨ ᱡᱮᱦᱮᱛᱩ ᱟᱡᱟᱜ ᱤᱥᱩ ᱜᱮᱛᱟᱭ ᱩᱱᱟᱹᱜ ᱢᱟᱨᱟᱝᱟ ᱠᱤ ᱢᱤᱫ ᱵᱟᱨ ᱯᱚᱫ ᱞᱟᱹᱭ ᱟᱛᱮ ᱚᱱᱟ ᱵᱟᱢ ᱵᱩᱡᱷᱟᱹᱣ ᱦᱚᱪᱚ ᱫᱟᱲᱮᱭᱟᱭᱟ ᱠᱤ ᱟᱡᱟᱜ ᱯᱨᱚᱵᱞᱮᱢ ᱠᱷᱚᱱᱟᱜ ᱱᱟᱥᱮᱱᱟᱜ ᱟᱡᱟᱜ ᱢᱟᱭᱤᱱᱰ ᱵᱟᱢ ᱨᱤᱞᱟᱠᱥ ᱦᱚᱪᱚ ᱫᱟᱲᱮᱭᱟᱜ ᱛᱟᱭᱟ᱾ ᱛᱚ ᱚᱱᱟ ᱦᱤᱥᱟᱹᱵ ᱛᱤᱧ ᱵᱷᱟᱹᱵᱤ ᱠᱮᱜᱼᱟ ᱱᱚᱣᱟ ᱴᱚᱯᱤᱠ ᱤᱫᱤᱭᱟᱛᱮ ᱫᱚ ᱵᱷᱤᱰᱤᱭᱳ ᱵᱮᱱᱟᱣ ᱜᱮ ᱵᱷᱟᱹᱜᱤᱭᱟ᱾ ᱟᱨ ᱤᱧ ᱦᱚᱸᱧ ᱥᱩᱵᱤᱫᱷᱟᱜᱼᱟ, ᱪᱮᱫᱟᱜ ᱥᱮ ᱵᱷᱤᱰᱤᱭᱳ ᱨᱮᱫᱚ ᱞᱟᱹᱭᱟᱢ ᱟᱨ ᱮᱠᱥᱯᱨᱮᱥᱟᱢ, ᱩᱱᱤᱢ ᱵᱩᱡᱷᱟᱹᱣ ᱦᱚᱪᱚ ᱫᱟᱲᱮᱭᱟᱭᱟ᱾ ᱢᱮᱱᱠᱷᱟᱱ ᱴᱟᱭᱤᱯ ᱛᱮᱫᱚ, ᱢᱮᱥᱮᱡᱽ ᱛᱮᱫᱚ ᱩᱱᱟᱹᱜ ᱵᱮᱥ ᱴᱷᱤᱠ ᱵᱩᱴᱟᱹᱜ ᱥᱟᱺᱦᱤᱡ ᱵᱟᱢ ᱵᱩᱡᱷᱟᱹᱣ ᱦᱚᱪᱚ ᱫᱟᱲᱮᱭᱟᱭᱟ᱾ ᱛᱚ ᱴᱚᱯᱤᱠ ᱫᱚ ᱱᱟᱦᱟᱜ ᱢᱤᱫ ᱦᱚᱲᱟᱜ ᱤᱥᱩ ᱨᱤᱞᱮᱴᱮᱰ ᱠᱟᱛᱷᱟ ᱠᱟᱱ ᱜᱮᱭᱟ ᱱᱚᱣᱟ ᱫᱚ᱾ ᱛᱚ ᱤᱧᱤᱧ ᱵᱷᱟᱹᱵᱤᱭᱟ ᱚᱱᱠᱟᱱᱟᱜ ᱤᱥᱩ ᱟᱹᱰᱤᱜᱟᱱ ᱦᱚᱲᱟᱜ ᱦᱩᱭ ᱠᱚᱜ ᱠᱷᱟᱱ ᱩᱱᱠᱩ ᱦᱚᱸ ᱦᱮᱞᱯ ᱠᱚ ᱧᱟᱢᱟ ᱠᱚ᱾ ᱯᱟᱞᱮᱱ ᱠᱤᱪᱷᱤᱴᱟ ᱟᱵᱚᱣᱟᱜ ᱨᱚᱲ ᱠᱷᱚᱱᱟᱜ ᱵᱮᱥ ᱠᱚ ᱵᱩᱡᱷᱟᱹᱣᱟ ᱠᱚ, ᱢᱚᱱᱮ ᱡᱤᱣᱤ ᱠᱟᱹᱡ ᱨᱟᱲᱮᱡᱚᱜ ᱛᱟᱠᱚᱣᱟ᱾ ᱛᱚ ᱚᱱᱟ ᱦᱤᱥᱟᱹᱵ ᱛᱮ ᱱᱟᱦᱟᱜ ᱱᱚᱣᱟ ᱫᱚ ᱱᱟᱦᱟᱜ ᱤᱧ ᱵᱷᱤᱰᱤᱭᱳᱧ ᱵᱮᱱᱟᱣᱮᱫᱼᱟ᱾ ᱟᱨ ᱚᱱᱠᱟ ᱚᱠᱚᱭ ᱦᱚᱸ ᱢᱟᱭᱤᱱᱰ ᱛᱮ ᱟᱞᱚᱯᱮ ᱤᱫᱤ ᱛᱟᱵᱚᱱᱟ᱾ ᱟᱨ ᱫᱚᱥᱟᱨ ᱠᱟᱛᱷᱟ ᱦᱩᱭᱩᱜ ᱠᱟᱱᱟ, ᱟᱵᱚᱣᱟᱜ ᱥᱮᱠᱮᱱᱰ ᱥᱮᱢᱤᱥᱴᱟᱨ ᱨᱮᱱᱟᱜ ᱨᱮᱡᱟᱞᱴ ᱦᱚᱸ ᱩᱰᱩᱠ ᱮᱱᱟ᱾ ᱛᱚ ᱟᱵᱚ ᱫᱚ ᱱᱟᱦᱟᱜ ᱤᱱᱠᱟᱹ ᱮᱵᱷᱟᱨᱮᱡᱽ ᱜᱤᱫᱽᱨᱟᱹ ᱠᱟᱱᱟ ᱵᱚᱱ, ᱵᱟᱲᱟᱭ ᱜᱮᱭᱟ ᱯᱮ᱾ ᱛᱚ ᱥᱮᱠᱮᱱᱰ ᱥᱮᱢᱤᱥᱴᱟᱨ ᱨᱮᱫᱚ 60% ᱜᱟᱱ ᱦᱮᱡ ᱟᱠᱟᱱ ᱛᱟᱵᱚᱱᱟ ᱱᱟᱦᱟᱜ᱾ ᱛᱚ ᱚᱱᱟ ᱪᱤᱠᱟᱹ ᱚᱱᱠᱟ ᱢᱚᱱᱮ ᱠᱚᱫᱚ ᱟᱹᱲᱤᱥ ᱫᱚ ᱵᱟᱹᱪᱩᱜ ᱟᱱᱟ, ᱪᱮᱫᱟᱜ ᱥᱮ ᱚᱲᱟᱜ ᱠᱚᱨᱮᱱᱟᱜ ᱡᱚᱛᱚᱱᱟᱜ ᱠᱟᱹᱢᱤ ᱵᱟᱲᱟ ᱠᱟᱛᱮ ᱤᱱᱟᱹᱝ ᱫᱚᱦᱚ ᱦᱚᱸ ᱢᱩᱥᱠᱤᱞ ᱜᱮᱭᱟ᱾ ᱟᱨ 60% ᱦᱮᱡ ᱟᱠᱟᱱ ᱛᱟᱵᱚᱱ ᱠᱷᱟᱱ ᱫᱚ ᱴᱷᱤᱠ ᱜᱤᱧ ᱵᱩᱡᱷᱟᱹᱣᱟ, ᱚᱱᱠᱟ ᱵᱟᱹᱧ ᱟᱹᱲᱤᱥᱚᱜ ᱠᱟᱱᱟ᱾ ᱯᱟᱥ ᱟᱠᱟᱫᱼᱟ ᱵᱚᱱ, ᱚᱱᱟᱜᱮ ᱢᱟᱨᱟᱝ ᱠᱟᱛᱷᱟ᱾ ᱵᱮᱠ ᱠᱚ ᱞᱟᱜᱟᱣ ᱞᱮᱱᱠᱷᱟᱱ ᱟᱹᱰᱤ ᱫᱩᱠ ᱵᱩᱡᱷᱟᱹᱣ ᱠᱚᱜᱼᱟ ᱦᱩᱱᱟᱹᱝ᱾ ᱛᱚ ᱵᱮᱠ ᱠᱚ ᱵᱟᱭ ᱞᱟᱜᱟᱣ ᱟᱠᱟᱱ ᱛᱟᱵᱚᱱᱟ, ᱤᱱᱟᱹᱜᱮ ᱢᱤᱫᱴᱟᱝ ᱠᱩᱥᱤ ᱨᱮᱱᱟᱜ ᱠᱟᱛᱷᱟ ᱠᱟᱱᱟ᱾ ᱛᱚ ᱛᱮᱦᱮᱧ ᱜᱮ ᱨᱮᱡᱟᱞᱴ ᱥᱟᱨ, ᱢᱟᱱᱮ ᱥᱚᱯᱷᱴ ᱠᱚᱯᱤ ᱢᱮᱱᱮᱫᱼᱟ, ᱦᱟᱨᱰ ᱠᱚᱯᱤ ᱫᱚ ᱱᱟᱦᱟᱜ ᱱᱚᱣᱟ ᱪᱷᱩᱴᱤ ᱯᱚᱨᱮ ᱦᱮᱡ ᱟᱛᱮ ᱯᱮ ᱤᱫᱤ ᱫᱟᱲᱮᱭᱟᱜᱼᱟ᱾ ᱟᱫᱚ ᱥᱚᱯᱷᱴ ᱠᱚᱯᱤ ᱜᱮ ᱥᱟᱨ ᱮ ᱵᱷᱮᱡᱟ ᱟᱹᱫᱤᱧᱟᱭ, ᱛᱚ ᱦᱳᱣᱟᱴᱥᱚᱯ ᱛᱮ ᱧᱮᱞ ᱠᱮᱜᱼᱟᱹᱧ᱾ ᱛᱚ ᱠᱟᱹᱡ ᱨᱤᱞᱟᱠᱥ ᱫᱷᱟᱨᱟ, ᱢᱟᱭᱤᱱᱰ ᱠᱚ ᱯᱷᱨᱮᱥ ᱫᱷᱟᱨᱟᱧ ᱵᱩᱡᱷᱟᱹᱣ ᱠᱮᱜᱼᱟ᱾ ᱛᱚᱧ ᱵᱷᱟᱹᱵᱤ ᱠᱮᱜᱼᱟ, ᱪᱚᱞᱚ ᱩᱱᱤ ᱵᱤᱴᱤ ᱜᱤᱫᱽᱨᱟᱹ ᱦᱟᱜ ᱯᱨᱚᱵᱞᱮᱢ ᱵᱟᱨᱮ ᱛᱮᱜᱮ ᱛᱮᱦᱮᱧ ᱫᱚ ᱠᱟᱹᱡ ᱤᱧ ᱠᱟᱛᱷᱟ ᱞᱮᱱ ᱜᱮ᱾ ᱟᱨ ᱥᱚᱠᱛᱚᱧ ᱩᱫᱽᱜᱟᱹᱨᱚᱜ ᱠᱟᱱ ᱛᱟᱵᱚᱱᱟ, ᱥᱚᱠᱛᱚ ᱩᱫᱽᱜᱟᱹᱨᱤᱧ ᱠᱟᱱᱟ ᱤᱧ ᱫᱚ᱾ ᱛᱚ ᱪᱚᱞᱚ, ᱛᱚ ᱠᱟᱛᱷᱟ ᱫᱚ ᱱᱚᱝᱠᱟ ᱠᱟᱱᱟ, ᱩᱱᱤ ᱵᱤᱴᱤ ᱜᱤᱫᱽᱨᱟᱹ ᱦᱟᱜ ᱡᱟᱦᱟᱸ ᱤᱥᱩ ᱱᱟᱦᱟᱜ ᱮ ᱥᱮᱭᱟᱨ ᱟᱠᱟᱜᱼᱟ, ᱟᱨ ᱵᱟᱨᱚᱢᱵᱟᱨ ᱥᱮᱭᱟᱨ ᱟᱠᱟᱜᱼᱟᱭ, ᱛᱚ ᱧᱩᱛᱩᱢ ᱠᱚᱫᱚ ᱵᱟᱹᱧ ᱤᱫᱤᱭᱮᱜᱼᱟ᱾ ᱩᱱᱤ ᱵᱤᱴᱤ ᱜᱤᱫᱽᱨᱟᱹ ᱤᱧᱤᱧ ᱵᱟᱲᱟᱭᱟ, ᱱᱚᱣᱟ ᱠᱟᱛᱷᱟᱧ ᱨᱟᱠᱟᱵ ᱞᱮᱠᱷᱟᱱ ᱜᱮ ᱩᱱᱤ ᱴᱷᱤᱠᱟᱹ ᱫᱟᱲᱮᱭᱟᱜᱼᱟᱭ ᱱᱟᱦᱟᱜ ᱠᱤ ᱤᱧ ᱟᱡᱟᱜ ᱠᱟᱛᱷᱟ ᱜᱮ ᱱᱟᱦᱟᱜ ᱤᱧ ᱞᱟᱹᱭᱮᱜᱼᱟ ᱢᱮᱱᱛᱮ᱾ ᱛᱚ ᱤᱥᱩ ᱛᱟᱭ ᱫᱚ ᱱᱚᱝᱠᱟ, ᱩᱱᱤ ᱵᱤᱴᱤ ᱜᱤᱫᱽᱨᱟᱹ ᱦᱟᱜ ᱠᱤᱪᱷᱤ ᱦᱩᱭᱱᱟ, ᱢᱟᱱᱮ ᱟᱡ ᱡᱚᱠᱷᱚᱱ ᱢᱮᱥᱮᱡᱽ ᱮ ᱮᱦᱚᱵ ᱟᱠᱟᱫᱤᱧᱟ, ᱤᱱᱟᱹ ᱯᱟᱠᱷᱟᱯᱟᱠᱷᱤ ᱠᱷᱚᱱᱟᱜ ᱜᱮ ᱟᱡᱟᱜ ᱵᱨᱮᱠᱚᱯ ᱦᱩᱭ ᱞᱮᱱ ᱛᱟᱦᱮᱸᱱ᱾ ᱵᱨᱮᱠᱚᱯ ᱦᱩᱭ ᱞᱮᱱ ᱛᱟᱦᱮᱸᱱ, ᱢᱟᱱᱮ ᱱᱚᱝᱠᱟᱭ ᱞᱟᱹᱭᱮᱜᱼᱟ ᱩᱱᱤ ᱵᱤᱴᱤ ᱜᱤᱫᱽᱨᱟᱹ ᱠᱤ, "ᱫᱤᱫᱤ, ᱤᱧ ᱟᱹᱰᱤ ᱨᱮᱸᱜᱮᱡ ᱱᱟᱪᱟᱨ ᱚᱲᱟᱜ ᱨᱤᱱᱤᱡ ᱠᱩᱲᱤ ᱜᱤᱫᱽᱨᱟᱹ ᱠᱟᱹᱱᱟᱹᱧ, ᱟᱨ ᱚᱱᱠᱟ ᱯᱷᱟᱭᱱᱮᱱᱥᱤᱭᱟᱞᱤ ᱠᱚᱱᱰᱤᱥᱚᱱ ᱟᱞᱮᱭᱟᱜ ᱟᱹᱰᱤ ᱜᱮ ᱠᱷᱟᱨᱟᱯ ᱜᱮᱭᱟ᱾ ᱛᱚ ᱤᱱᱟᱹ ᱢᱟᱲᱟᱝ ᱨᱮ ᱚᱱᱟ ᱯᱷᱟᱭᱱᱮᱱᱥᱤᱭᱟᱞᱤ ᱠᱚᱱᱰᱤᱥᱚᱱ ᱢᱟ ᱠᱷᱟᱨᱟᱯ ᱦᱚᱸ ᱠᱷᱟᱨᱟᱯ ᱜᱮ ᱛᱟᱞᱮᱭᱟ, ᱤᱱᱟᱹ ᱞᱟᱦᱟᱨᱮ ᱤᱧ ᱥᱟᱞᱟᱜ ᱢᱤᱫᱴᱟᱝ ᱜᱷᱚᱴᱱᱟ ᱜᱷᱚᱴᱟᱣ ᱠᱟᱱᱟ, ᱡᱟᱦᱟᱸ ᱠᱤ ᱤᱧ ᱢᱤᱫᱴᱟᱝ ᱦᱚᱲ ᱤᱧ ᱥᱟᱶ ᱥᱟᱹᱜᱟᱹᱭ ᱨᱮ ᱛᱟᱦᱮᱸ ᱠᱟᱱᱟᱭ, ᱟᱨ ᱱᱤᱛᱚᱜ ᱩᱱᱤ ᱤᱧ ᱵᱟᱹᱜᱤᱭᱟᱛᱮ ᱮᱴᱟᱜ ᱨᱮ ᱵᱟᱯᱞᱟᱭᱮᱱᱟᱭ, ᱟᱨ ᱤᱧ ᱵᱟᱲᱟᱭ ᱦᱚᱸ ᱵᱟᱹᱧ ᱵᱟᱲᱟᱭ ᱞᱮᱜᱼᱟ᱾ ᱟᱨ ᱱᱤᱛᱚᱜ ᱤᱧ ᱵᱟᱲᱟᱭ ᱠᱮᱫ ᱠᱷᱟᱱ ᱟᱹᱰᱤ ᱥᱚᱠᱛᱚ ᱡᱷᱟᱴᱠᱟᱧ ᱵᱩᱡᱷᱟᱹᱣ ᱠᱮᱜᱼᱟ᱾ ᱢᱟᱱᱮ ᱡᱟᱦᱟᱸ ᱛᱚ ᱯᱷᱟᱭᱱᱮᱱᱥᱤᱭᱟᱞᱤ ᱠᱚᱱᱰᱤᱥᱚᱱ ᱠᱚ, ᱚᱲᱟᱜ ᱠᱚᱨᱮᱱᱟᱜ ᱴᱮᱱᱥᱚᱱ ᱠᱚ ᱤᱫᱤᱭᱟᱛᱮ ᱯᱩᱨᱟᱹ ᱰᱤᱯᱨᱮᱥᱚᱱ ᱨᱤᱧ ᱛᱟᱦᱮᱱ ᱠᱟᱱ ᱛᱟᱦᱮᱸᱱ᱾ ᱟᱨᱦᱚᱸ ᱯᱷᱤᱨ ᱢᱚᱱᱮ ᱦᱚᱸ ᱱᱩᱱᱟᱹᱜ ᱟᱸᱴ ᱨᱟᱹᱯᱩᱫ ᱮᱱ ᱛᱤᱧᱟᱹ ᱡᱮ ᱢᱟᱱᱮ ᱵᱮᱥ ᱜᱮ ᱵᱟᱹᱧ ᱵᱩᱡᱷᱟᱹᱣ ᱩᱛᱟᱹᱨᱮᱜᱼᱟ, ᱯᱩᱨᱟᱹ ᱢᱚᱱᱮ ᱡᱤᱣᱤ ᱠᱚ ᱟᱹᱰᱤ ᱠᱚᱥᱴᱚᱧ ᱵᱩᱡᱷᱟᱹᱣᱮᱜᱼᱟ᱾ ᱟᱨ ᱟᱹᱵᱤᱱᱟᱜ ᱠᱟᱛᱷᱟ ᱟᱸᱡᱚᱢ ᱟᱛᱮ ᱢᱳᱴᱤᱵᱷᱮᱴ ᱟᱛᱮ ᱯᱟᱲᱦᱟᱜ ᱥᱟᱱᱟᱧ ᱜᱮᱭᱟ᱾ ᱟᱨ ᱢᱮᱱᱠᱷᱟᱱ ᱟᱞᱮᱭᱟᱜ ᱯᱷᱟᱭᱱᱮᱱᱥᱤᱭᱟᱞᱤ ᱠᱚᱱᱰᱤᱥᱚᱱ ᱜᱮ ᱱᱤᱝᱠᱟᱹᱱᱟ ᱠᱤ ᱯᱟᱲᱦᱟᱜ ᱞᱟᱹᱜᱤᱫ ᱛᱮ ᱢᱟᱱᱮ ᱯᱩᱭᱥᱟᱹ ᱵᱟᱹᱧ ᱡᱚᱜᱟᱲ ᱫᱟᱲᱮᱭᱟᱜ ᱠᱟᱱᱟ᱾ ᱟᱨ ᱯᱟᱲᱦᱟᱜ ᱞᱟᱹᱜᱤᱫ ᱢᱟ ᱯᱩᱭᱥᱟᱹ ᱫᱚᱨᱠᱟᱨᱚᱜ ᱜᱮᱭᱟ, ᱟᱨ ᱯᱟᱲᱦᱟᱣ ᱛᱮ ᱢᱟᱲᱟᱝ ᱥᱮᱱ ᱞᱟᱦᱟ ᱛᱮ ᱟᱹᱵᱤᱱ ᱡᱟᱦᱟᱸ ᱞᱮᱠᱟ ᱵᱤᱱ ᱞᱟᱹᱭᱟ ᱤᱱᱰᱤᱯᱮᱱᱰᱮᱱᱴ ᱵᱮᱱᱟᱜ, ᱛᱚ ᱤᱱᱰᱤᱯᱮᱱᱰᱮᱱᱴ ᱦᱚᱸ ᱵᱮᱱᱟᱣ ᱥᱟᱱᱟᱧ ᱠᱟᱱᱟ᱾ ᱟᱨ ᱤᱱᱰᱤᱯᱮᱱᱰᱮᱱᱴ ᱵᱮᱱᱟᱣ ᱞᱟᱹᱜᱤᱫ ᱢᱟ ᱯᱟᱲᱦᱟᱣ ᱫᱚᱨᱠᱟᱨ, ᱟᱨ ᱯᱟᱲᱦᱟᱣ ᱞᱟᱹᱜᱤᱫ ᱢᱟ ᱯᱩᱭᱥᱟᱹ ᱫᱚᱨᱠᱟᱨ, ᱡᱟᱦᱟᱸ ᱠᱤ ᱤᱧ ᱴᱷᱮᱱ ᱱᱤᱛᱚᱜ ᱵᱟᱹᱪᱩᱜ ᱟᱱᱟ᱾ ᱟᱨᱦᱚᱸ ᱢᱤᱫᱴᱟᱝ ᱯᱨᱚᱵᱞᱮᱢ ᱤᱧᱟᱹᱜ ᱦᱩᱭᱩᱜ ᱠᱟᱱᱟ ᱠᱤ ᱤᱧ ᱢᱟᱱᱮ ᱵᱚᱰᱤ ᱨᱮ ᱪᱮᱫ ᱪᱮᱧᱡᱮᱥ ᱠᱚ ᱦᱤᱡᱩᱜ ᱠᱟᱱ ᱛᱤᱧᱟᱹ ᱵᱟᱹᱧ ᱵᱟᱲᱟᱭᱟ, ᱜᱚᱴᱟ ᱦᱚᱲᱢᱚ ᱜᱷᱟᱣ ᱜᱷᱟᱣ ᱩᱰᱩᱠ ᱟᱹᱧ ᱠᱟᱱᱟ᱾ ᱟᱨ ᱰᱟᱠᱛᱚᱨ ᱠᱚᱴᱷᱮᱱ ᱦᱚᱸᱧ ᱧᱮᱞ ᱵᱟᱲᱟ ᱦᱚᱪᱚ ᱠᱮᱫ ᱨᱮᱦᱚᱸ ᱵᱟᱭ ᱵᱮᱥᱚᱜ ᱠᱟᱱ ᱛᱤᱧᱟᱹ᱾ ᱛᱚ ᱦᱚᱨᱢᱳᱱᱟᱞ ᱪᱮᱧᱡᱮᱥ ᱛᱮ ᱥᱮ ᱪᱮᱫ ᱛᱮ, ᱢᱟᱱᱮ ᱵᱟᱭ ᱵᱮᱥᱚᱜ ᱠᱟᱱ ᱛᱤᱧᱟᱹ, ᱚᱱᱠᱟᱭ ᱢᱮᱱᱮᱫᱼᱟᱭ, ᱜᱚᱴᱟ ᱪᱷᱮᱵᱞᱟ ᱪᱷᱮᱵᱞᱟᱧ ᱫᱟᱜᱽ ᱤᱫᱤᱜ ᱠᱟᱱᱟ᱾ ᱛᱚ ᱚᱱᱟ ᱪᱤᱠᱟᱹ ᱦᱚᱸ ᱦᱚᱲ ᱠᱚ ᱥᱟᱞᱟᱜ ᱨᱚᱲ ᱨᱚᱯᱚᱲ ᱦᱚᱸ, ᱢᱟᱱᱮ ᱥᱳᱥᱤᱭᱟᱞ ᱨᱮ ᱢᱮᱥᱟ ᱦᱚᱸ, ᱦᱚᱲ ᱠᱚ ᱥᱟᱞᱟᱜ ᱟᱹᱛᱩ ᱫᱤᱥᱚᱢ ᱠᱚᱨᱮ ᱦᱚᱸ ᱵᱟᱝ ᱢᱮᱥᱟᱜ ᱥᱟᱱᱟᱧᱟ, ᱤᱧ ᱮᱠᱞᱟ ᱮᱠᱞᱟ ᱜᱤᱧ ᱛᱟᱦᱮᱱ ᱠᱟᱱᱟ᱾ ᱛᱚ ᱡᱷᱚᱛᱚ ᱠᱷᱚᱱᱟᱜ ᱢᱟᱲᱟᱝ ᱨᱮ ᱚᱱᱟ ᱡᱟᱦᱟᱸ ᱢᱩᱪᱟᱹᱫ ᱨᱮ ᱱᱟᱦᱟᱜ ᱤᱧ ᱞᱟᱹᱭ ᱠᱮᱜᱼᱟ ᱠᱤ ᱟᱡ ᱯᱷᱮᱥ ᱠᱚᱨᱮ ᱫᱟᱜᱚ ᱫᱟᱜᱚ ᱩᱰᱩᱠ ᱟᱭ ᱠᱟᱱ ᱠᱷᱟᱹᱛᱤᱨ ᱦᱚᱲ ᱠᱚ ᱥᱟᱞᱟᱜ ᱧᱮᱯᱮᱞ ᱨᱚᱯᱚᱲᱮ ᱵᱟᱹᱜᱤᱱ ᱠᱟᱱᱟᱭ, ᱠᱤ ᱥᱳᱥᱤᱭᱟᱞᱤ ᱵᱟᱭ ᱥᱳᱥᱤᱭᱟᱞᱤᱜ ᱠᱟᱱᱟᱭ, ᱟᱡ ᱵᱚᱱᱫ ᱟᱛᱮ ᱛᱟᱦᱮᱱ ᱠᱟᱱᱟᱭ, ᱚᱱᱟ ᱵᱟᱹᱜᱤ ᱦᱩᱭᱩᱜᱼᱟ᱾ ᱪᱮᱫᱟᱜ ᱥᱮ ᱱᱤᱝᱠᱟᱹ ᱛᱮᱦᱚᱸ ᱟᱢ ᱰᱤᱯᱨᱮᱥᱚᱱ ᱨᱮ ᱢᱮᱱᱟᱜ ᱢᱮᱭᱟ, ᱩᱱᱤ ᱦᱚᱲᱮ ᱵᱟᱹᱜᱤ ᱟᱠᱟᱫ ᱢᱮ ᱠᱷᱟᱹᱛᱤᱨ᱾ ᱟᱨ ᱫᱚᱥᱟᱨ ᱨᱮ ᱦᱩᱭᱩᱜ ᱠᱟᱱᱟ, ᱟᱢ ᱚᱱᱠᱟ ᱡᱩᱫᱤ ᱱᱤᱡᱮ ᱜᱮ ᱢᱤᱫᱴᱟᱝ ᱡᱟᱭᱜᱟ ᱨᱮ ᱵᱚᱱᱫ ᱟᱛᱮᱢ ᱛᱟᱦᱮᱱᱟ, ᱤᱱᱟᱹᱠᱷᱟᱱ ᱥᱚᱵᱩ ᱵᱮᱲᱮ ᱩᱱᱤᱭᱟᱜ ᱠᱟᱛᱷᱟ ᱜᱮ ᱩᱭᱦᱟᱹᱨ ᱦᱤᱡᱩᱜᱼᱟ᱾ ᱵᱟᱝ, ᱢᱟᱱᱮ ᱦᱚᱲ ᱠᱚ ᱥᱟᱞᱟᱜ ᱛᱤᱱᱟᱹᱜ ᱮᱢ ᱢᱮᱥᱟᱜᱼᱟ, ᱤᱱᱟᱹᱜ ᱠᱟᱹᱡ ᱢᱟᱭᱤᱱᱰ ᱨᱤᱞᱟᱠᱥ ᱛᱟᱦᱮᱱ ᱛᱟᱢᱟ᱾ ᱛᱚ ᱪᱮᱥᱴᱟᱭ ᱢᱮ ᱚᱠᱚᱭ ᱠᱚ ᱟᱢᱨᱮᱱ ᱵᱩᱜᱤ ᱡᱚᱴᱟᱣ ᱢᱮᱱᱟᱜ ᱠᱚᱣᱟ, ᱵᱮᱥ ᱡᱚᱴᱟᱣ ᱢᱮᱱᱟᱜ ᱠᱚᱣᱟ, ᱩᱱᱠᱩ ᱠᱚ ᱥᱟᱞᱟᱜ ᱨᱚᱲ ᱨᱚᱯᱚᱲ ᱨᱮᱱᱟᱜ᱾ ᱟᱨ ᱡᱩᱫᱤ ᱡᱚᱴᱟᱣ ᱠᱚ ᱵᱟᱹᱪᱩᱜ ᱠᱚ ᱛᱟᱢ ᱠᱷᱟᱱ ᱫᱚ, ᱟᱯᱮ ᱵᱚᱭᱦᱟ ᱠᱚᱢᱟ ᱢᱮᱱᱟᱜ ᱯᱮ ᱜᱮᱭᱟ, ᱜᱤᱫᱽᱨᱟᱹ ᱨᱮ ᱪᱮᱫ ᱞᱮᱠᱟ ᱯᱮ ᱛᱟᱯᱟᱢ ᱠᱷᱟᱹᱯᱟᱹᱨᱤᱭᱟᱹᱜ ᱛᱟᱦᱮᱱ, ᱪᱮᱫ ᱠᱚᱯᱮ ᱚᱡᱽ ᱛᱟᱦᱮᱱ, ᱪᱮᱫ ᱞᱮᱠᱟ ᱟᱭᱳᱭ ᱟᱠᱚᱴ ᱯᱮ ᱛᱟᱦᱮᱱ, ᱚᱱᱟ ᱠᱚᱨᱮ ᱦᱚᱸ ᱠᱟᱛᱷᱟᱜ ᱯᱮ᱾ ᱟᱯᱮ ᱨᱮᱱ ᱵᱚᱭᱦᱟ ᱠᱚ ᱥᱟᱶ ᱜᱤᱫᱽᱨᱟᱹ ᱨᱮᱱᱟᱜ ᱠᱟᱛᱷᱟ ᱠᱟᱛᱷᱟᱜ ᱯᱮ, ᱵᱮᱥ ᱵᱩᱡᱷᱟᱹᱜᱼᱟ, ᱢᱟᱭᱤᱱᱰ ᱨᱤᱞᱟᱠᱥ ᱵᱩᱡᱷᱟᱹᱜᱼᱟ᱾ ᱤᱧ ᱟᱹᱰᱤ ᱡᱚᱠᱷᱚᱱ ᱤᱧ ᱴᱨᱟᱭ ᱠᱟᱜᱼᱟ, ᱤᱧ ᱡᱚᱠᱷᱚᱱ ᱰᱤᱯᱨᱮᱥᱚᱱᱤᱧ ᱵᱩᱡᱷᱟᱹᱣ ᱠᱟᱜᱼᱟ, ᱴᱮᱱᱥᱚᱱᱤᱧ ᱵᱩᱡᱷᱟᱹᱣ ᱠᱟᱜᱼᱟ, ᱢᱟᱱᱮ ᱟᱞᱮ ᱵᱤᱴᱤ ᱱᱩᱱᱟᱹᱜ ᱥᱟᱯᱳᱨᱴᱤᱵᱷᱤᱡ ᱠᱟᱱᱟᱭ, ᱤᱧ ᱡᱚᱠᱷᱚᱱ ᱜᱮ ᱢᱟᱭᱤᱱᱰ ᱤᱧᱟᱹᱜ ᱟᱹᱰᱤ ᱫᱩᱠ ᱨᱮ ᱛᱟᱦᱮᱱᱟ, ᱩᱱᱟᱹᱜ ᱥᱚᱢᱚᱭ ᱤᱧ ᱟᱹᱞᱤᱧᱟᱜ ᱜᱤᱫᱽᱨᱟᱹ ᱨᱮᱱᱟᱜ ᱠᱟᱛᱷᱟᱭ ᱮᱦᱚᱵᱟ ᱟᱨ ᱠᱟᱛᱷᱟᱜ ᱟᱹᱞᱤᱧ᱾ ᱟᱨ ᱟᱞᱮ ᱵᱟᱹᱵᱩ ᱛᱟᱠᱚ ᱦᱚᱸ ᱤᱧ ᱡᱩᱫᱤ ᱥᱴᱳᱨᱤ ᱠᱚᱧ ᱞᱟᱜᱟᱣᱟ, ᱥᱴᱮᱴᱟᱥ ᱠᱚᱨᱮ ᱟᱠᱚᱣᱟᱜ ᱯᱷᱳᱴᱳ ᱠᱚᱧ ᱞᱟᱜᱟᱣ ᱠᱷᱟᱱ ᱫᱚ ᱠᱚᱞ ᱟᱹᱧᱟ ᱠᱚ, ᱠᱩᱞᱤᱧᱟ ᱠᱚ, "ᱫᱤᱫᱤ ᱪᱮᱫ ᱪᱤᱠᱟᱹᱭᱮᱱᱟ ᱥᱮ?" ᱢᱟᱱᱮ ᱵᱩᱡᱷᱟᱹᱣ ᱯᱮ, ᱨᱚᱲ ᱨᱚᱯᱚᱲ ᱟᱛᱮ, ᱯᱷᱳᱱ ᱟᱛᱮ ᱵᱟᱹᱧ ᱞᱟᱹᱭ ᱟᱠᱚ ᱨᱮᱦᱚᱸ ᱡᱮ ᱤᱧᱟᱹᱜ ᱢᱚᱱᱮ ᱠᱷᱟᱨᱟᱯ ᱜᱮᱭᱟ᱾ ᱟᱠᱚᱣᱟᱜ ᱯᱷᱳᱴᱳ ᱠᱚ, ᱟᱞᱮ ᱜᱤᱫᱽᱨᱟᱹ ᱠᱚᱨᱮᱱᱟᱜ ᱯᱷᱳᱴᱳ ᱠᱚᱧ ᱰᱟᱞᱟᱣ ᱞᱮᱠᱷᱟᱱ ᱜᱮ ᱟᱠᱚ ᱠᱚ ᱴᱷᱤᱠᱟᱹ ᱫᱟᱲᱮᱭᱟᱜᱼᱟ ᱤᱧᱟᱹᱜ ᱢᱚᱱᱮ ᱨᱮᱱᱟᱜ ᱠᱟᱛᱷᱟ, ᱠᱤ ᱫᱤᱫᱤ ᱪᱮᱫ ᱪᱚᱝ ᱪᱤᱠᱟᱹ ᱟᱠᱟᱱ ᱜᱮᱭᱟ, ᱚᱱᱟ ᱠᱷᱟᱹᱛᱤᱨ ᱥᱴᱮᱴᱟᱥ ᱨᱮ ᱱᱚᱣᱟᱭ ᱮᱢ ᱟᱠᱟᱫᱼᱟᱭ᱾ ᱛᱚ ᱚᱱᱠᱟᱜᱮ ᱵᱚᱭᱦᱟ ᱠᱚᱠᱚ ᱛᱟᱦᱮᱱ ᱠᱷᱟᱱ ᱟᱹᱰᱤ ᱨᱤᱞᱟᱠᱥ ᱵᱩᱡᱷᱟᱹᱜᱼᱟ᱾ ᱜᱤᱫᱽᱨᱟᱹ ᱠᱚᱨᱮᱱᱟᱜ ᱠᱟᱛᱷᱟ ᱠᱚ ᱮᱦᱚᱵ ᱞᱮᱱᱠᱷᱟᱱ ᱠᱚᱱᱯᱷᱟᱨᱮᱱᱥ ᱛᱮ ᱡᱷᱚᱛᱚ ᱦᱚᱲᱞᱮ ᱠᱚᱱᱯᱷᱟᱨᱮᱱᱥᱚᱜᱼᱟ᱾ ᱡᱷᱚᱛᱚ ᱦᱚᱲ ᱦᱟᱸᱰᱮ ᱱᱟᱰᱮ ᱢᱮᱱᱟᱜ ᱞᱮᱭᱟ᱾ ᱵᱤᱴᱤ ᱢᱤᱫ ᱡᱟᱭᱜᱟ ᱨᱮ ᱢᱮᱱᱟᱭᱟ, ᱵᱟᱹᱵᱩ ᱛᱟᱠᱚ ᱚᱲᱟᱜ ᱨᱮ ᱢᱮᱱᱟᱜ ᱠᱚᱣᱟ, ᱵᱤᱴᱤ ᱯᱟᱲᱦᱟᱜ ᱠᱟᱱᱟ, ᱩᱱᱤ ᱵᱷᱤᱱᱟᱹ ᱨᱮ ᱢᱮᱱᱟᱭᱟ, ᱤᱧ ᱱᱚᱰᱮ ᱢᱤᱱᱟᱹᱧᱟ᱾ ᱛᱚ ᱡᱷᱚᱛᱚ ᱦᱚᱲ ᱠᱚᱱᱯᱷᱟᱨᱮᱱᱥᱚᱜᱼᱟ ᱞᱮ ᱟᱨ ᱠᱟᱛᱷᱟᱜ ᱟᱞᱮ᱾ ᱛᱚ ᱚᱱᱠᱟᱛᱮ ᱠᱟᱹᱡ ᱢᱟᱭᱤᱱᱰ ᱨᱤᱞᱟᱠᱥ ᱦᱩᱭᱩᱜᱼᱟ᱾ ᱱᱚᱣᱟ ᱢᱟᱱᱮ ᱤᱭᱟᱹ ᱫᱩᱱᱤᱭᱟᱹ ᱨᱮ, ᱥᱟᱨᱛᱷᱚᱯᱚᱨ ᱫᱩᱱᱤᱭᱟᱹ ᱨᱮ ᱵᱚᱭᱦᱟ ᱠᱚ ᱟᱹᱰᱤ ᱠᱟᱹᱢᱤ ᱨᱮᱠᱚ ᱞᱟᱜᱟᱜᱼᱟ ᱠᱚ ᱱᱚᱝᱠᱟᱱ ᱤᱭᱟᱹ ᱨᱮᱫᱚ᱾ ᱟᱨ ᱤᱧ ᱟᱹᱰᱤ ᱞᱚᱠᱤ ᱜᱤᱭᱟᱹᱧ ᱠᱤ ᱟᱹᱰᱤ ᱵᱮᱥ ᱵᱚᱭᱦᱟ ᱤᱧᱨᱮᱱ ᱢᱮᱱᱟᱜ ᱠᱚᱛᱤᱧᱟ, ᱤᱧᱟᱹᱜ ᱫᱩᱠ ᱠᱚ ᱵᱩᱡᱷᱟᱹᱣ ᱫᱟᱲᱮᱭᱟᱜᱼᱟ ᱚᱱᱠᱟᱱ ᱠᱚ ᱢᱮᱱᱟᱜ ᱠᱚᱛᱤᱧᱟ᱾ ᱛᱚ ᱴᱟᱠᱟ ᱯᱩᱭᱥᱟᱹ ᱛᱮᱫᱚ ᱵᱟᱠᱚ ᱠᱤᱥᱟᱹᱬ ᱨᱮᱦᱚᱸ ᱢᱚᱱᱮ ᱛᱮᱫᱚ ᱟᱹᱰᱤ ᱠᱚ ᱠᱤᱥᱟᱹᱬ ᱜᱮᱭᱟ ᱠᱚ᱾ ᱟᱨ ᱤᱧ ᱡᱷᱚᱛᱚ ᱞᱮᱠᱟᱱᱟᱜ ᱫᱩᱠ ᱠᱷᱚᱱᱟᱜ ᱠᱚ ᱚᱣᱟᱨ ᱩᱰᱩᱠ ᱤᱧ ᱠᱟᱱᱟ ᱠᱚ, ᱤᱧᱟᱹᱜ ᱢᱟᱭᱤᱱᱰ ᱠᱚ ᱨᱤᱞᱟᱠᱥ ᱮᱫᱼᱟ ᱠᱚ᱾ ᱛᱚ ᱪᱚᱞᱚ, ᱚᱱᱠᱟ ᱜᱮ ᱟᱢ ᱦᱚᱸ ᱵᱚᱭᱦᱟ ᱠᱚ ᱥᱟᱞᱟᱜ ᱚᱱᱟ ᱠᱟᱛᱷᱟ ᱥᱮᱭᱟᱨ ᱢᱮ, ᱛᱚ ᱵᱮᱥ ᱵᱩᱡᱷᱟᱹᱜᱼᱟ᱾ ᱢᱟᱨᱮ ᱠᱟᱛᱷᱟ ᱠᱚ ᱠᱟᱛᱷᱟᱜ ᱯᱮ, ᱜᱤᱫᱽᱨᱟᱹ ᱨᱮᱱᱟᱜ ᱚᱡᱽ ᱠᱚ ᱮᱢᱟᱱ ᱠᱚ, ᱟᱭᱳ ᱠᱚᱠᱚ ᱥᱩᱨ ᱨᱮᱠᱚ ᱛᱟᱦᱮᱱ ᱠᱷᱟᱱ ᱢᱤᱫ ᱴᱷᱮᱱ ᱫᱩᱲᱩᱵ ᱢᱤᱫ ᱟᱛᱮ ᱠᱟᱛᱷᱟᱜ ᱯᱮ, ᱵᱮᱥ ᱵᱩᱡᱷᱟᱹᱜᱼᱟ᱾ ᱟᱨ ᱚᱱᱠᱟᱛᱮ ᱟᱢᱟᱜ ᱠᱟᱹᱡ ᱢᱟᱭᱤᱱᱰ ᱮᱢ ᱨᱤᱞᱟᱠᱥ ᱫᱟᱲᱮᱭᱟᱜᱼᱟ᱾ ᱩᱱᱤ ᱦᱚᱲ ᱡᱟᱦᱟᱸ ᱩᱭᱦᱟᱹᱨᱮ ᱠᱟᱱᱟᱢ ᱮᱠᱞᱟ ᱛᱟᱦᱮᱸ ᱟᱛᱮ, ᱚᱱᱟ ᱠᱟᱹᱡ ᱠᱚᱢᱚᱜᱼᱟ᱾ ᱚᱱᱟ ᱪᱟᱞᱟᱣᱮᱱᱟ ᱯᱷᱟᱥᱴ ᱠᱟᱛᱷᱟᱧ ᱢᱮᱛᱟᱫ ᱢᱮᱭᱟ, ᱪᱮᱫ ᱞᱮᱠᱟᱛᱮ ᱟᱢ ᱢᱟᱭᱤᱱᱰ ᱨᱤᱞᱟᱠᱥ ᱮᱢ ᱫᱚᱦᱚᱭᱟ᱾ ᱫᱚᱥᱟᱨ ᱠᱟᱛᱷᱟ ᱦᱩᱭᱩᱜ ᱠᱟᱱᱟ, ᱚᱞᱚᱜ ᱞᱟᱹᱜᱤᱫ ᱛᱮ ᱯᱩᱭᱥᱟᱹ ᱫᱚᱨᱠᱟᱨ, ᱟᱨ ᱯᱩᱭᱥᱟᱹ ᱢᱟᱱᱮ ᱤᱱᱰᱤᱯᱮᱱᱰᱮᱱᱴ ᱵᱮᱱᱟᱜ ᱞᱟᱹᱜᱤᱫ ᱛᱮ ᱚᱞᱚᱜ ᱫᱚᱨᱠᱟᱨ᱾ ᱟᱨ ᱡᱷᱚᱛᱚᱱᱟᱜ ᱡᱩᱫᱤ ᱤᱭᱟᱹ ᱦᱟᱛᱮᱢ ᱧᱮᱞᱟ, ᱡᱷᱚᱛᱚᱱᱟᱜ ᱢᱩᱞ ᱨᱮ ᱯᱩᱭᱥᱟᱹ ᱫᱚ ᱫᱚᱨᱠᱟᱨ ᱜᱮᱭᱟ᱾ ᱯᱩᱭᱥᱟᱹ ᱵᱟᱝᱠᱷᱟᱱ ᱚᱞᱚᱜ ᱯᱟᱲᱦᱟᱣ ᱦᱚᱸ ᱵᱟᱢ ᱫᱟᱲᱮᱭᱟᱜᱼᱟ, ᱥᱮ ᱟᱨ ᱢᱟᱲᱟᱝ ᱥᱮᱱ ᱞᱟᱦᱟ ᱦᱚᱸ ᱵᱟᱢ ᱫᱟᱲᱮᱭᱟᱜᱼᱟ᱾ ᱚᱱᱟ ᱫᱚ ᱮᱠᱫᱚᱢ 100% ᱥᱟᱹᱨᱤ ᱠᱟᱛᱷᱟ ᱠᱟᱱ ᱜᱮᱭᱟ᱾ 100% ᱥᱟᱹᱨᱤ ᱠᱟᱛᱷᱟ ᱠᱟᱱ ᱜᱮᱭᱟ᱾ ᱢᱮᱱᱠᱷᱟᱱ ᱱᱚᱣᱟ ᱦᱚᱸ ᱥᱟᱹᱨᱤ ᱠᱟᱛᱷᱟ ᱠᱟᱱ ᱜᱮᱭᱟ ᱡᱮ ᱢᱟᱱᱮ ᱡᱩᱫᱤ ᱟᱢ ᱠᱟᱨᱚᱱᱮᱢ ᱯᱟᱸᱡᱟᱭᱮᱫᱼᱟ ᱠᱤ ᱱᱚᱣᱟ ᱠᱟᱨᱚᱱ ᱠᱷᱟᱹᱛᱤᱨ ᱤᱧ ᱵᱟᱹᱧ ᱯᱟᱲᱦᱟᱣ ᱫᱟᱲᱮᱭᱟᱜᱼᱟ, ᱱᱚᱣᱟ ᱠᱟᱨᱚᱱ ᱠᱷᱟᱹᱛᱤᱨ ᱤᱧ ᱢᱟᱲᱟᱝ ᱛᱮ ᱵᱟᱹᱧ ᱞᱟᱦᱟ ᱫᱟᱲᱮᱭᱟᱜᱼᱟ, ᱛᱚᱠᱷᱟᱱ ᱫᱚ ᱟᱢ ᱢᱟᱲᱟᱝ ᱥᱮᱱ ᱞᱟᱦᱟᱜ ᱞᱟᱹᱜᱤᱫ ᱩᱱᱟᱹᱜ ᱤᱪᱪᱷᱟ ᱵᱟᱹᱱᱩᱜ ᱛᱟᱢᱟ᱾ ᱟᱨ ᱡᱩᱫᱤ ᱤᱪᱪᱷᱟ ᱢᱮᱱᱟᱜ ᱜᱮᱛᱟᱢ ᱠᱷᱟᱱ ᱫᱚ ᱡᱟᱦᱟᱸ ᱞᱮᱠᱟᱛᱮ ᱦᱚᱨ ᱰᱟᱦᱟᱨᱮᱢ ᱩᱰᱩᱠ ᱜᱮᱭᱟ᱾ ᱡᱷᱚᱛᱚ ᱠᱷᱚᱱ ᱢᱟᱲᱟᱝ ᱨᱮ ᱡᱩᱫᱤ ᱟᱢ ᱯᱟᱲᱦᱟᱜ ᱯᱨᱚᱛᱤ ᱤᱱᱴᱟᱨᱮᱥᱴ ᱢᱮᱱᱟᱜ ᱛᱟᱢᱟ, ᱛᱚ ᱟᱢ ᱢᱤᱫᱴᱟᱝ ᱞᱤᱥᱴ ᱵᱮᱱᱟᱣ ᱢᱮ, ᱚᱠᱟ ᱠᱳᱨᱥ ᱤᱧ ᱠᱚᱨᱟᱣ ᱞᱮᱠᱷᱟᱱ ᱛᱤᱱᱟᱹᱜ ᱠᱚᱢ ᱛᱤᱧ ᱯᱟᱨᱚᱢᱚᱜᱼᱟ, ᱵᱟᱝ ᱚᱠᱟ ᱠᱳᱨᱥ ᱤᱧ ᱠᱚᱨᱟᱣ ᱞᱮᱠᱷᱟᱱ ᱤᱧᱟᱹᱜ ᱞᱟᱭᱤᱯᱷ ᱴᱟᱨᱢ ᱪᱮᱫ ᱠᱟᱹᱢᱤ ᱦᱤᱡᱩᱜᱼᱟ, ᱟᱨ ᱚᱠᱟ ᱥᱠᱤᱞ ᱤᱧ ᱪᱮᱫ ᱞᱮᱱᱠᱷᱟᱱ, ᱢᱤᱫᱴᱟᱝ ᱞᱤᱥᱴ ᱵᱮᱱᱟᱣ ᱞᱮᱢ ᱟᱢᱟᱜ ᱠᱚᱱᱰᱤᱥᱚᱱ ᱦᱤᱥᱟᱹᱵ ᱛᱮ, ᱟᱢᱟᱜ ᱢᱟᱱᱮ ᱡᱟᱦᱟᱸ ᱛᱤᱱᱟᱹᱜ ᱥᱚᱢᱵᱷᱚᱵ, ᱡᱟᱦᱟᱸ ᱛᱤᱱᱟᱹᱜ ᱤᱭᱟᱹ ᱦᱤᱥᱟᱹᱵ ᱛᱮ ᱟᱢ ᱚᱠᱟ ᱡᱤᱱᱤᱥᱮᱢ ᱠᱚᱨᱟᱣ ᱫᱟᱲᱮᱭᱟᱜᱼᱟ ᱱᱤᱛᱚᱜ᱾ ᱟᱨ ᱚᱱᱟ ᱟᱢᱟᱜ ᱞᱟᱭᱤᱯᱷ ᱨᱮ ᱪᱮᱫ ᱞᱮᱠᱟ ᱱᱟᱦᱟᱜ ᱯᱨᱚᱵᱷᱟᱵᱽ ᱮ ᱯᱷᱮᱸᱠᱟᱣᱟ, ᱚᱱᱟ ᱢᱟᱲᱟᱝ ᱨᱤᱥᱟᱨᱪ ᱞᱮᱢ, ᱚᱱᱟ ᱢᱟᱲᱟᱝ ᱧᱮᱞ ᱞᱮᱢ, ᱟᱨ ᱚᱱᱟ ᱦᱤᱥᱟᱹᱵ ᱛᱮ ᱯᱞᱟᱱ ᱵᱮᱱᱟᱣ ᱢᱮ᱾ ᱡᱩᱫᱤ ᱟᱢ ᱚᱱᱟ ᱠᱳᱨᱥ ᱠᱚ ᱠᱚᱨᱟᱣ ᱞᱟᱹᱜᱤᱫ, ᱚᱱᱟ ᱠᱚ ᱯᱟᱲᱦᱟᱜ ᱞᱟᱹᱜᱤᱫ ᱡᱩᱫᱤ ᱯᱩᱭᱥᱟᱹᱢ ᱡᱚᱜᱟᱲ ᱫᱟᱲᱮᱭᱟᱜ ᱠᱟᱱ ᱠᱷᱟᱱ ᱵᱮᱥ ᱠᱟᱛᱷᱟ, ᱟᱨ ᱡᱩᱫᱤ ᱵᱟᱢ ᱡᱚᱜᱟᱲ ᱫᱟᱲᱮᱭᱟᱜ ᱠᱟᱱ ᱠᱷᱟᱱ, ᱢᱟᱱᱮ ᱠᱟᱹᱴᱤᱡ ᱠᱟᱹᱴᱤᱡ ᱠᱟᱹᱢᱤ ᱨᱮᱦᱚᱸ ᱡᱟᱦᱟᱱᱟᱜ ᱜᱮ ᱠᱟᱹᱢᱤ ᱠᱚᱫᱚ ᱟᱞᱚᱢ ᱞᱟᱡᱟᱜᱼᱟ᱾ ᱠᱟᱹᱴᱤᱡ ᱠᱟᱹᱴᱤᱡ ᱠᱟᱹᱢᱤ ᱢᱟᱱᱮ ᱡᱟᱦᱟᱸ ᱞᱮᱠᱟ ᱱᱚᱜᱼᱚᱭ ᱱᱮᱛᱟᱨ ᱟᱭᱟ ᱠᱚᱠᱚ ᱫᱚᱦᱚᱭᱮᱫ ᱠᱚᱣᱟ ᱠᱚ ᱜᱤᱫᱽᱨᱟᱹ ᱠᱚ ᱤᱭᱟᱹ ᱵᱟᱠᱷᱨᱟ, ᱚᱱᱟ ᱠᱚᱦᱚᱸ, ᱠᱤᱱᱛᱩ ᱟᱢᱟᱜ ᱥᱩᱨ ᱚᱧᱪᱚᱞ ᱨᱮ ᱡᱟᱦᱟᱸ ᱨᱮᱠᱤ ᱯᱨᱚᱵᱞᱮᱢ ᱟᱞᱚᱢ ᱯᱷᱮᱥ ᱫᱟᱲᱮᱭᱟᱜ, ᱢᱟᱱᱮ ᱯᱷᱮᱥ ᱢᱮ᱾ ᱵᱟᱦᱨᱮ ᱚᱧᱪᱚᱞ ᱪᱟᱞᱟᱣ ᱛᱮᱫᱚ ᱟᱹᱰᱤᱜᱟᱱ ᱯᱨᱚᱵᱞᱮᱢ ᱯᱷᱮᱥ ᱟᱠᱚ ᱠᱩᱲᱤ ᱜᱤᱫᱽᱨᱟᱹ᱾ ᱛᱚ ᱱᱤᱡᱮᱨ ᱚᱧᱪᱚᱞ ᱨᱮᱜᱮ ᱚᱱᱟ ᱠᱚ, ᱟᱨ ᱵᱟᱝᱠᱷᱟᱱ ᱱᱤᱛᱚᱜ ᱯᱟᱨᱞᱚᱨ ᱠᱚ ᱮᱢᱟᱱ ᱠᱚ, ᱡᱩᱫᱤ ᱟᱹᱛᱩ ᱫᱤᱥᱚᱢ ᱨᱮ ᱢᱮᱱᱟᱜ ᱢᱮ ᱠᱷᱟᱱ ᱢᱟ ᱚᱱᱟ ᱠᱚ ᱥᱩᱵᱤᱫᱷᱟ ᱵᱟᱹᱪᱩᱜ ᱟᱱᱟ, ᱟᱨ ᱡᱩᱫᱤ ᱟᱹᱛᱩ ᱫᱤᱥᱚᱢ ᱨᱮ ᱢᱮᱱᱟᱜ ᱢᱮᱜᱮ ᱠᱷᱟᱱ ᱫᱚ, ᱛᱚᱠᱷᱟᱱ ᱫᱚ ᱨᱟᱹᱱᱩ ᱠᱚ ᱪᱟᱯᱟᱫ ᱠᱚ ᱪᱮᱫᱚᱜ ᱯᱮ, ᱦᱮᱸ ᱥᱮ᱾ ᱨᱟᱹᱱᱩ ᱪᱟᱯᱟᱫ ᱠᱚ, ᱟᱨ ᱡᱩᱫᱤ ᱫᱚᱠᱟᱱ ᱠᱚ ᱵᱟᱹᱪᱩᱜ ᱟᱱ ᱠᱷᱟᱱ ᱫᱚ ᱥᱠᱩᱞ ᱠᱚᱢᱟ ᱛᱟᱦᱮᱱ ᱜᱮᱭᱟ ᱠᱟᱹᱴᱤᱡ, ᱢᱟᱱᱮ ᱮᱢ ᱤ ᱥᱠᱩᱞ ᱢᱟ ᱯᱨᱟᱭ ᱟᱹᱛᱩ ᱨᱮ ᱛᱟᱦᱮᱱ ᱜᱮᱭᱟ᱾ ᱚᱱᱟ ᱥᱩᱨ ᱠᱚᱨᱮ ᱜᱤᱫᱽᱨᱟᱹ ᱡᱚᱢᱟᱜ ᱠᱚ ᱡᱟᱦᱟᱱᱟᱜ ᱡᱤᱱᱤᱥ ᱠᱚ ᱠᱟᱹᱴᱤᱡ ᱧᱚᱜᱟᱜ ᱯᱩᱭᱥᱟᱹ, ᱢᱟᱱᱮ 500-600 ᱠᱷᱚᱱᱟᱜ ᱥᱴᱟᱨᱴ ᱯᱮ, ᱵᱤᱡᱽᱱᱮᱥ ᱛᱟᱹᱱᱤᱡ ᱥᱴᱟᱨᱴ ᱯᱮ᱾ ᱡᱟᱦᱟᱱᱟᱜ ᱜᱮᱛᱚ ᱢᱤᱫᱴᱟᱝ ᱥᱴᱟᱨᱴ ᱦᱩᱭᱩᱜ ᱜᱮᱭᱟ᱾ ᱚᱲᱟᱜ ᱨᱮ ᱢᱮᱨᱚᱢ ᱠᱚ ᱫᱚᱦᱚ ᱠᱚᱯᱮ, ᱥᱤᱢ ᱠᱚ ᱫᱚᱦᱚ ᱠᱚᱯᱮ, ᱟᱨ ᱢᱤᱫ ᱥᱮᱨᱢᱟ ᱞᱟᱹᱜᱤᱫ ᱛᱮ ᱠᱟᱹᱴᱤᱡ ᱪᱩᱞᱩᱝ ᱱᱤᱡᱮ ᱚᱱᱟ ᱠᱚᱨᱮ ᱪᱷᱩᱴᱟᱹᱣ ᱦᱩᱭ ᱟᱯᱮᱭᱟ᱾ ᱟᱨ ᱩᱱᱠᱩ ᱥᱤᱢ ᱢᱮᱨᱚᱢ ᱠᱚ ᱟᱹᱠᱷᱨᱤᱧ ᱟᱛᱮ ᱡᱟᱦᱟᱸ ᱛᱤᱱᱟᱹᱜ ᱯᱩᱭᱥᱟᱹ ᱦᱤᱡᱩᱜᱼᱟ, ᱚᱱᱟ ᱠᱚᱛᱮ ᱯᱟᱲᱦᱟᱜ ᱞᱟᱹᱜᱤᱫ ᱛᱮ ᱮᱰᱢᱤᱥᱚᱱᱚᱜ ᱯᱮ᱾ ᱛᱟᱨᱯᱚᱨᱮ ᱥᱚᱵᱩᱵᱮᱲᱮ ᱨᱤᱥᱟᱨᱪ ᱯᱮ ᱠᱤ ᱥᱚᱨᱠᱟᱨᱟᱜ ᱪᱮᱫ ᱥᱩᱵᱤᱫᱷᱟ ᱩᱴᱷᱟᱹᱣ ᱦᱩᱭᱩᱜ ᱫᱟᱲᱮ ᱜᱟᱱᱚᱜᱼᱟ, ᱚᱱᱟ ᱥᱩᱵᱤᱫᱷᱟ ᱪᱮᱫ ᱠᱚ ᱢᱮᱱᱟᱜᱼᱟ, ᱚᱠᱟ ᱥᱩᱵᱤᱫᱷᱟ ᱩᱴᱷᱟᱹᱣ ᱠᱟᱛᱮ ᱯᱟᱲᱦᱟᱣ ᱜᱟᱱᱚᱜᱼᱟ᱾ ᱛᱚ ᱚᱱᱟ ᱥᱩᱵᱤᱫᱷᱟ ᱠᱚᱨᱮᱱᱟᱜ ᱞᱟᱵᱷ ᱦᱟᱛᱟᱣ ᱪᱮᱥᱴᱟᱭ ᱢᱮ᱾ ᱟᱨ ᱡᱟᱦᱟᱸ ᱵᱟᱠᱚ ᱞᱟᱹᱭᱟ ᱥᱮ, ᱥᱴᱨᱚᱜᱚᱞ ᱢᱤᱫᱴᱟᱝ ᱱᱚᱝᱠᱟᱱ ᱡᱤᱱᱤᱥ ᱠᱟᱱᱟ, ᱡᱚᱠᱷᱚᱱ ᱟᱢᱮᱢ ᱥᱴᱨᱚᱜᱚᱞᱟ, ᱚᱱᱟ ᱥᱴᱨᱚᱜᱚᱞ ᱛᱩᱞᱩᱡ ᱜᱮ ᱟᱢ 10ᱴᱤ ᱱᱟᱣᱟ ᱠᱟᱛᱷᱟᱢ ᱪᱮᱫᱚᱜᱼᱟ᱾ ᱥᱴᱨᱚᱜᱚᱞ ᱫᱚ ᱞᱟᱭᱤᱯᱷ ᱨᱮ ᱚᱱᱟ ᱠᱷᱟᱹᱛᱤᱨ ᱜᱮ ᱦᱤᱡᱩᱜᱼᱟ, ᱟᱵᱚ ᱥᱤᱠᱷᱱᱟᱹᱛ ᱮ ᱮᱢᱟ ᱵᱚᱱᱟᱭ, ᱟᱵᱚ ᱢᱚᱡᱽᱵᱩᱛ ᱮ ᱵᱮᱱᱟᱣ ᱵᱚᱱᱟᱭ᱾ ᱟᱨ ᱪᱮᱫ ᱠᱟᱹᱢᱤ ᱦᱚᱸ ᱵᱟᱭ ᱦᱩᱰᱤᱧ ᱢᱟᱨᱟᱝᱟ᱾ ᱡᱩᱫᱤ ᱟᱢ ᱟᱢᱟᱜ ᱚᱧᱪᱚᱞ ᱨᱮ ᱡᱟᱦᱟᱱᱟᱜ ᱠᱟᱹᱢᱤᱢ ᱧᱟᱢᱮᱜᱼᱟ, ᱢᱟᱱᱮ ᱠᱚᱢ ᱛᱮ ᱦᱩᱭ ᱦᱚᱪᱚᱱᱤᱡ, ᱠᱤᱱᱛᱩ ᱡᱩᱫᱤ ᱠᱟᱹᱢᱤᱢ ᱧᱟᱢᱮᱫ ᱠᱷᱟᱱ ᱫᱚ ᱢᱟᱲᱟᱝ ᱚᱱᱟ ᱠᱟᱹᱢᱤ ᱨᱮ ᱪᱷᱩᱴᱟᱹᱜ ᱢᱮ, ᱪᱮᱫᱟᱜ ᱥᱮ ᱯᱩᱭᱥᱟᱹ ᱱᱤᱦᱟᱹᱛᱤ ᱞᱟᱹᱠᱛᱤ ᱜᱮᱭᱟ᱾ ᱯᱩᱭᱥᱟᱹ ᱵᱟᱢ ᱧᱟᱢ ᱠᱷᱟᱱ ᱫᱚ ᱪᱮᱫ ᱦᱚᱸ ᱵᱟᱢ ᱪᱤᱠᱟᱹ ᱫᱟᱲᱮᱭᱟᱜᱼᱟ᱾ ᱚᱱᱟ ᱢᱚᱱᱚᱨᱮᱜᱟ ᱠᱟᱹᱢᱤ ᱦᱩᱭ ᱦᱚᱪᱚᱱᱤᱡ ᱠᱤ ᱡᱟᱦᱟᱱᱟᱜ ᱦᱩᱲᱩ ᱤᱨ ᱜᱮᱫ ᱦᱩᱭ ᱦᱚᱪᱚᱱᱤᱡ ᱠᱤ ᱡᱟᱦᱟᱱᱟᱜ ᱟᱹᱛᱩ ᱫᱤᱥᱚᱢ ᱨᱮ ᱠᱟᱹᱢᱤ ᱧᱟᱢᱚᱜᱼᱟ᱾ ᱟᱨ ᱰᱮᱞᱤ ᱰᱮᱞᱤ ᱞᱟᱹᱭᱟᱠᱚ ᱟᱹᱛᱩ ᱫᱤᱥᱚᱢ ᱨᱮ ᱠᱟᱹᱢᱤ ᱵᱟᱭ ᱧᱟᱢᱚᱜᱼᱟ, ᱚᱱᱟ ᱦᱚᱸ ᱥᱟᱹᱨᱤ ᱠᱟᱛᱷᱟ ᱠᱟᱱ ᱜᱮᱭᱟ᱾ ᱰᱮᱞᱤ ᱰᱮᱞᱤ ᱫᱚ ᱠᱟᱹᱢᱤ ᱫᱚ ᱵᱟᱭ ᱧᱟᱢᱚᱜᱼᱟ, ᱢᱮᱱᱠᱷᱟᱱ ᱥᱤᱡᱤᱱ ᱦᱤᱥᱟᱹᱵ ᱛᱮ ᱪᱮᱫ ᱠᱟᱹᱢᱤ ᱠᱚ ᱧᱟᱢᱚᱜ ᱠᱟᱱᱟ, ᱚᱱᱟ ᱠᱚᱨᱮ ᱮᱱᱜᱮᱡᱚᱜ ᱫᱚᱨᱠᱟᱨ ᱠᱟᱱᱟ᱾ ᱟᱨ ᱚᱲᱟᱜ ᱨᱮᱱᱟᱜ ᱠᱚᱱᱰᱤᱥᱚᱱ ᱡᱟᱦᱟᱱᱟᱜ ᱜᱮ ᱦᱩᱭ ᱦᱚᱪᱚᱱᱤᱡ, ᱠᱟᱹᱢᱤ ᱟᱹᱜᱩ ᱯᱩᱭᱥᱟᱹ ᱠᱟᱹᱢᱤ ᱠᱮᱜᱼᱟᱢ ᱢᱟᱱᱮ ᱟᱵᱚ ᱱᱚᱝᱠᱟ ᱟᱹᱛᱩ ᱫᱤᱥᱚᱢ ᱨᱮᱫᱚ ᱪᱮᱫ ᱪᱤᱠᱟᱹᱜᱼᱟ, ᱟᱵᱚ ᱯᱚᱨᱤᱵᱟᱨ ᱠᱚᱨᱮ ᱠᱟᱹᱢᱤ ᱠᱮᱜᱼᱟᱢ ᱢᱟᱱᱮ ᱯᱚᱨᱤᱵᱟᱨ ᱨᱮ ᱮᱢ ᱦᱩᱭᱟᱢ ᱜᱮᱭᱟ ᱚᱱᱟ ᱯᱩᱭᱥᱟᱹ, ᱪᱮᱫᱟᱜ ᱥᱮ ᱟᱵᱚᱣᱟᱜ ᱠᱚᱱᱰᱤᱥᱚᱱ ᱜᱮ ᱤᱱᱠᱟᱹᱱᱟ᱾ ᱟᱨ ᱚᱲᱟᱜ ᱨᱮᱦᱚᱸ ᱮᱢ ᱦᱩᱭᱩᱜ ᱜᱮᱭᱟ᱾ ᱛᱚ 50% ᱫᱚ ᱟᱯᱮ ᱞᱟᱹᱜᱤᱫ ᱵᱟᱪᱚᱛ ᱠᱟᱛᱮ ᱫᱚᱦᱚᱭ ᱯᱮ ᱡᱟᱦᱟᱸ ᱞᱮᱠᱟᱛᱮ, ᱪᱮᱫᱟᱜ ᱥᱮ ᱟᱯᱮ ᱯᱟᱲᱦᱟᱜ ᱥᱟᱱᱟᱭᱮᱫ ᱯᱮᱭᱟ, ᱯᱟᱲᱦᱟᱜ ᱥᱟᱱᱟᱭᱮᱫ ᱢᱮᱭᱟ, ᱛᱚ ᱚᱱᱟ ᱦᱤᱥᱟᱹᱵ ᱛᱤᱧ ᱢᱮᱛᱟᱢ ᱠᱟᱱᱟ ᱠᱤᱪᱷᱩ ᱯᱩᱭᱥᱟᱹ ᱫᱚ ᱵᱟᱪᱚᱛ ᱫᱚᱦᱚᱭ ᱢᱮ᱾ ᱟᱨ ᱡᱟᱦᱟᱸ ᱛᱤᱱ ᱥᱚᱢᱚᱭ ᱟᱢᱟᱜ ᱮᱰᱢᱤᱥᱚᱱ ᱞᱮᱠᱟ ᱯᱩᱭᱥᱟᱹ ᱡᱚᱜᱟᱲᱮᱱᱟ, ᱠᱤ ᱡᱟᱦᱟᱱᱟᱜ ᱠᱳᱨᱥ ᱠᱚᱨᱟᱣ ᱥᱟᱱᱟᱭᱮᱫ ᱢᱮᱭᱟ, ᱚᱱᱟ ᱞᱟᱹᱜᱤᱫ ᱛᱮ ᱯᱩᱭᱥᱟᱹ ᱡᱚᱜᱟᱲᱮᱱᱟ, ᱤᱱᱟᱹ ᱠᱷᱟᱱ ᱫᱚ ᱥᱟᱸᱜᱮ ᱥᱟᱝ ᱚᱱᱟ ᱠᱳᱨᱥ ᱨᱮ, ᱢᱟᱱᱮ ᱤᱱᱟᱹ ᱥᱤᱡᱤᱱ ᱨᱮ ᱡᱩᱫᱤ ᱚᱱᱟ ᱠᱳᱨᱥ ᱨᱮᱱᱟᱜ ᱚᱱᱟ ᱥᱮᱥᱚᱱ ᱥᱴᱟᱨᱴᱚᱜ ᱠᱟᱱ ᱠᱷᱟᱱ ᱫᱚ ᱮᱰᱢᱤᱥᱚᱱᱚᱜ ᱢᱮ᱾ ᱛᱚ ᱥᱴᱨᱚᱜᱚᱞ ᱫᱚ ᱯᱟᱲᱟᱜ ᱜᱮᱭᱟ ᱞᱟᱭᱤᱯᱷ ᱨᱮ, ᱵᱤᱱᱟᱹ ᱥᱴᱨᱚᱜᱚᱞ ᱛᱮ ᱪᱮᱫ ᱦᱚᱸ ᱵᱟᱭ ᱦᱩᱭᱩᱜᱼᱟ᱾ ᱵᱟᱥ ᱟᱢ ᱱᱤᱡᱮᱨ ᱪᱮᱛᱟᱱ ᱨᱮ ᱢᱟᱱᱮ ᱯᱟᱹᱛᱭᱟᱹᱣ ᱫᱚᱦᱚᱭ ᱢᱮ ᱟᱨ ᱥᱴᱨᱚᱜᱚᱞ ᱞᱟᱹᱜᱤᱫ ᱨᱮᱰᱤ ᱛᱟᱦᱮᱱ ᱢᱮ᱾ ᱟᱨ ᱪᱮᱫ ᱤᱧ ᱢᱮᱛᱟᱢᱟ, ᱟᱨ ᱟᱢ ᱱᱤᱝᱠᱟᱹ ᱟᱞᱚᱢ ᱵᱷᱟᱹᱵᱤᱭᱟ ᱵᱤᱴᱤ ᱠᱤ ᱟᱞᱮ ᱠᱚᱣᱟᱜ ᱞᱟᱭᱤᱯᱷ ᱨᱮ ᱥᱴᱨᱚᱜᱚᱞ ᱵᱟᱹᱱᱩᱜᱼᱟ, ᱟᱞᱮ ᱦᱚᱸ ᱟᱢ ᱞᱮᱠᱟ ᱜᱮᱞᱮ ᱥᱴᱨᱚᱜᱚᱞᱮᱜᱼᱟ ᱞᱮ᱾ ᱟᱨ ᱢᱮᱨᱤᱰ ᱳᱢᱮᱱᱥ ᱫᱚ ᱯᱟᱲᱦᱟᱜ ᱫᱚ ᱟᱹᱰᱤ ᱥᱴᱨᱚᱜᱚᱞ ᱜᱮᱭᱟ᱾ ᱛᱚ ᱡᱷᱚᱛᱚ ᱦᱚᱲᱟᱜ ᱞᱟᱭᱤᱯᱷ ᱨᱮᱜᱮ ᱥᱴᱨᱚᱜᱚᱞ ᱦᱤᱡᱩᱜᱼᱟ᱾ ᱟᱨ ᱢᱤᱫ ᱡᱚᱠᱷᱟ ᱟᱢ ᱥᱴᱨᱚᱜᱚᱞ ᱵᱤᱰᱟᱹᱣ ᱢᱮ, ᱛᱤᱱᱟᱹᱜ ᱢᱚᱡᱽᱵᱩᱛᱮᱢ ᱵᱮᱱᱟᱣᱜᱼᱟ ᱟᱢ, ᱢᱟᱱᱮ ᱚᱱᱛᱚᱨ ᱢᱚᱱᱮ ᱠᱷᱚᱱ, ᱟᱨ ᱚᱱᱟ ᱫᱚ ᱟᱢ ᱜᱮᱢ ᱴᱷᱤᱠᱟᱹ ᱫᱟᱲᱮᱭᱟᱜᱼᱟ᱾ ᱟᱨ ᱢᱤᱫ ᱡᱚᱠᱷᱟ ᱚᱱᱟ ᱢᱚᱡᱽᱵᱩᱛᱤ ᱡᱚᱠᱷᱚᱱ ᱟᱢᱟᱜ ᱢᱚᱱᱮ ᱨᱮ ᱦᱮᱡ ᱟᱢᱟ, ᱟᱨ ᱵᱟᱹᱠᱤ ᱡᱟᱦᱟᱸ ᱛᱤᱱᱟᱹᱜ ᱯᱟᱨᱮᱥᱟᱱᱤ ᱦᱤᱡᱩᱜ ᱨᱮᱦᱚᱸ, ᱟᱢ ᱚᱱᱟ ᱥᱟᱞᱟᱜ ᱞᱟᱹᱲᱦᱟᱹᱭ ᱞᱟᱹᱜᱤᱫ ᱯᱩᱨᱟᱹ ᱨᱮᱰᱤ ᱨᱮᱢ ᱛᱟᱦᱮᱱᱟ᱾ ᱛᱚ ᱛᱮᱦᱮᱧᱟᱜ ᱵᱷᱤᱰᱤᱭᱳ ᱫᱚ ᱱᱚᱰᱮ ᱜᱮ ᱱᱟᱦᱟᱜ᱾ ᱟᱨ ᱡᱟᱦᱟᱸᱭ ᱠᱩᱲᱤ ᱜᱤᱫᱽᱨᱟᱹ ᱠᱚ ᱯᱟᱲᱦᱟᱜ ᱞᱟᱹᱜᱤᱫ ᱥᱩᱡᱳᱜᱽ ᱥᱩᱵᱤᱫᱷᱟ ᱯᱮ ᱧᱟᱢᱮᱫ ᱜᱮᱭᱟ, ᱮᱱᱛᱮ ᱨᱮᱦᱚᱸ ᱵᱟᱯᱮ ᱯᱟᱲᱦᱟᱜ ᱠᱟᱱᱟ, ᱟᱨ 3-4 ᱵᱚᱨᱥᱚ ᱯᱚᱨᱮ ᱨᱤᱜᱽᱨᱮᱴ ᱟᱯᱮ ᱱᱟᱦᱟᱜ, ᱪᱮᱫᱟᱜ ᱚᱱᱟ ᱯᱟᱲᱦᱟᱜ ᱴᱟᱭᱤᱢ ᱨᱮ ᱵᱟᱹᱧ ᱯᱟᱲᱦᱟᱣ ᱞᱮᱱᱟ ᱢᱮᱱᱛᱮ᱾ ᱛᱚ ᱱᱤᱛᱚᱜ ᱦᱚᱸ ᱥᱚᱢᱚᱭ ᱢᱮᱱᱟᱜ ᱜᱮᱭᱟ, ᱯᱟᱲᱦᱟᱜ ᱯᱮ᱾ ᱟᱨ ᱵᱤᱴᱤ, ᱟᱢ ᱢᱟ ᱚᱱᱮ ᱚᱱᱠᱟᱧ ᱞᱟᱹᱭᱟᱫ ᱢᱮᱭᱟ ᱠᱤ ᱰᱤᱯᱨᱮᱥᱚᱱ ᱠᱷᱚᱱᱟᱜ ᱩᱰᱩᱠ ᱞᱟᱹᱜᱤᱫ ᱫᱚ ᱟᱭᱳᱼᱵᱟᱵᱟ, ᱵᱚᱭᱦᱟ ᱢᱤᱥᱤ ᱠᱚ ᱥᱟᱞᱟᱜ ᱜᱤᱫᱽᱨᱟᱹ ᱨᱮᱱᱟᱜ ᱠᱟᱛᱷᱟ ᱠᱚ ᱠᱟᱛᱷᱟᱜ ᱢᱮ, ᱵᱮᱥ ᱵᱩᱡᱷᱟᱹᱜᱼᱟ, ᱢᱟᱭᱤᱱᱰ ᱨᱤᱞᱟᱠᱥᱚᱜᱼᱟ᱾ ᱟᱨ ᱫᱚᱥᱟᱨ ᱠᱟᱛᱷᱟ ᱦᱩᱭᱩᱜ ᱠᱟᱱᱟ, ᱥᱴᱨᱚᱜᱚᱞ ᱞᱟᱹᱜᱤᱫ ᱯᱩᱨᱟᱹ ᱨᱮᱰᱤᱜ ᱢᱮ, ᱢᱟᱱᱮ ᱯᱩᱨᱟᱹ ᱰᱟᱸᱰᱟ ᱠᱮᱴᱮᱡ ᱟᱛᱮ ᱛᱤᱸᱜᱩᱱ ᱢᱮ᱾ ᱟᱨ ᱞᱟᱹᱲᱦᱟᱹᱭ ᱮᱦᱚᱵ ᱮᱱ ᱛᱟᱢᱟ ᱛᱮᱦᱮᱧ ᱠᱷᱚᱱ ᱜᱮ, ᱡᱩᱫᱤ ᱫᱤᱫᱤ ᱞᱮᱠᱟᱢ ᱢᱟᱱᱟᱧ ᱠᱟᱱ ᱠᱷᱟᱱ ᱫᱚ᱾ ᱟᱨ ᱚᱞᱚᱜ ᱯᱟᱲᱦᱟᱣ ᱛᱮ ᱢᱟᱲᱟᱝ ᱥᱮᱱ ᱞᱟᱦᱟᱜ ᱥᱟᱱᱟᱭᱮᱫ ᱢᱮ ᱠᱷᱟᱱ ᱫᱚ, ᱡᱟᱦᱟᱸ ᱞᱮᱠᱟᱛᱮ ᱮᱰᱢᱤᱥᱚᱱ ᱠᱚ ᱞᱟᱹᱜᱤᱫ ᱯᱩᱭᱥᱟᱹ ᱡᱚᱜᱟᱲ ᱢᱮ ᱟᱨ ᱯᱟᱲᱦᱟᱜ ᱛᱟᱞᱟᱝ ᱢᱮ᱾ ᱟᱨ ᱡᱚᱠᱷᱚᱱ ᱟᱢ ᱞᱟᱭᱤᱯᱷ ᱨᱮ ᱥᱟᱠᱥᱮᱥ ᱮᱢ ᱧᱟᱢᱟ, ᱵᱟᱝᱠᱷᱟᱱ ᱥᱟᱠᱥᱮᱥ ᱵᱟᱢ ᱧᱟᱢ ᱨᱮᱦᱚᱸ, ᱡᱚᱠᱷᱚᱱ ᱟᱢᱟᱜ ᱫᱤᱞ ᱫᱟᱲᱮ ᱵᱟᱲᱦᱟᱜᱼᱟ, ᱢᱟᱱᱮ ᱡᱟᱦᱟᱱᱟᱜ ᱠᱚᱨᱟᱣ ᱨᱮᱱᱟᱜ ᱢᱤᱫᱴᱟᱝ ᱥᱚᱛ ᱥᱟᱦᱚᱥ ᱦᱤᱡᱩᱜᱼᱟ ᱢᱚᱱᱮ ᱵᱷᱤᱛᱤᱨ ᱨᱮ, ᱟᱛᱢᱚᱥᱚᱠᱛᱤ ᱛᱟᱢ ᱵᱟᱲᱦᱟᱜᱼᱟ᱾ ᱟᱨ ᱪᱟᱹᱠᱨᱤ ᱵᱟᱹᱠᱨᱤ ᱵᱟᱝ ᱨᱮᱦᱚᱸ ᱞᱟᱭᱤᱯᱷ ᱛᱮ ᱢᱟᱲᱟᱝ ᱛᱮ ᱪᱟᱞᱟᱜ ᱨᱮᱱᱟᱜ ᱢᱤᱫᱴᱟᱝ ᱦᱚᱨ ᱰᱟᱦᱟᱨᱮᱢ ᱧᱟᱢᱟ᱾ ᱩᱱᱟᱹᱜ ᱥᱚᱢᱚᱭ ᱢᱮᱥᱮᱡᱽ ᱟᱛᱮ ᱞᱟᱹᱭᱟᱹᱧ ᱢᱮ ᱠᱤ ᱥᱟᱹᱨᱤᱜᱮ ᱥᱴᱨᱚᱜᱚᱞ ᱞᱮᱠᱷᱟᱱ ᱫᱚ ᱟᱛᱢᱚ ᱵᱚᱲᱚ ᱵᱟᱲᱦᱟᱜᱼᱟ ᱥᱮ ᱵᱟᱝᱟ, ᱠᱤ ᱛᱤᱸᱜᱩ ᱠᱮᱴᱮᱡᱚᱜ ᱨᱮᱱᱟᱜ ᱫᱟᱲᱮ ᱵᱟᱲᱦᱟᱜᱼᱟ ᱥᱮ ᱵᱟᱝᱟ, ᱠᱤ ᱢᱤᱫᱴᱟᱝ ᱯᱨᱚᱵᱞᱮᱢ ᱥᱟᱢᱱᱟ ᱨᱮᱱᱟᱜ ᱫᱟᱲᱮ ᱵᱟᱲᱦᱟᱜᱼᱟ ᱥᱮ ᱵᱟᱝᱟ᱾ ᱟᱫᱚ ᱛᱮᱦᱮᱧᱟᱜ ᱵᱷᱤᱰᱤᱭᱳ ᱫᱚ ᱱᱚᱰᱮ ᱜᱤᱧ ᱢᱩᱪᱟᱹᱫᱮᱜᱼᱟ᱾ ᱟᱨ ᱛᱤᱥ ᱨᱮᱦᱚᱸ ᱵᱟᱦᱟᱱᱟ ᱟᱞᱚᱯᱮ ᱢᱟᱨᱟᱣᱟ ᱠᱤ ᱵᱟᱹᱧ ᱫᱟᱲᱮᱭᱟᱜ ᱠᱟᱱᱟ᱾ ᱡᱩᱫᱤ ᱡᱟᱦᱟᱱᱟᱜ ᱯᱨᱚᱵᱞᱮᱢ ᱦᱤᱡᱩᱜ ᱠᱟᱱᱟ ᱥᱟᱢᱟᱝ ᱛᱮ ᱚᱞᱚᱜ ᱯᱟᱲᱦᱟᱣ ᱞᱟᱹᱜᱤᱫ, ᱠᱤ ᱱᱚᱣᱟ ᱠᱟᱨᱚᱱ ᱠᱷᱟᱹᱛᱤᱨ ᱤᱧ ᱵᱟᱹᱧ ᱯᱟᱲᱦᱟᱣ ᱫᱟᱲᱮᱭᱟᱜ ᱠᱟᱱᱟ, ᱛᱚᱠᱷᱟᱱ ᱚᱱᱟ ᱯᱨᱚᱵᱞᱮᱢ ᱢᱟᱲᱟᱝ ᱥᱚᱞᱵᱷ ᱨᱮᱱᱟᱜ ᱪᱮᱥᱴᱟᱭ ᱯᱮ᱾ ᱚᱱᱟ ᱪᱮᱫ ᱞᱮᱠᱟᱛᱮ ᱚᱱᱟ ᱯᱨᱚᱵᱞᱮᱢ ᱯᱮ ᱫᱚᱱ ᱯᱟᱨᱚᱢᱚᱜ ᱛᱮ ᱚᱞᱚᱜ ᱯᱟᱲᱦᱟᱣ ᱨᱮᱯᱮ ᱞᱟᱦᱟᱜᱼᱟ, ᱚᱱᱟ ᱪᱮᱥᱴᱟᱭ ᱯᱮ᱾ ᱛᱚ ᱮᱱᱟᱝ ᱠᱷᱚᱱᱟᱜ ᱤᱧ ᱞᱟᱹᱭᱮᱫ ᱛᱟᱵᱚᱱᱟ ᱢᱩᱪᱟᱹᱫᱮᱜ ᱤᱧ ᱵᱷᱤᱰᱤᱭᱳ, ᱵᱟᱹᱧ ᱢᱩᱪᱟᱹᱫᱮᱜᱼᱟ, ᱛᱚ ᱱᱤᱛᱚᱜ ᱫᱚᱧ ᱢᱩᱪᱟᱹᱫᱮᱫ ᱛᱟᱵᱚᱱᱟ᱾ ᱟᱨ ᱥᱟᱱᱟᱢ ᱠᱩᱲᱤ ᱜᱤᱫᱽᱨᱟᱹ ᱠᱚ ᱞᱟᱹᱜᱤᱫ ᱜᱮ ᱱᱚᱣᱟ ᱵᱷᱤᱰᱤᱭᱳ ᱫᱚ᱾